ᱟᱪᱪᱷᱟ, ᱱᱤᱛ ᱡᱟᱦᱟᱸᱭ ᱡᱩᱫᱤ ᱢᱤᱫ ᱵᱟᱨ ᱦᱚᱲ ᱨᱚᱲ ᱥᱟᱱᱟ ᱯᱮ ᱠᱟᱱᱟ, ᱟᱵᱚ ᱟᱸᱡᱚᱢ ᱫᱟᱲᱮᱭᱟᱯᱮᱭᱟ, ᱟᱨ ᱵᱟᱝᱠᱷᱟᱱ ᱱᱟᱦᱟᱜ ᱤᱧᱟᱹᱜ ᱜᱟᱞᱢᱟᱨᱟᱣ 5 ᱢᱤᱱᱤᱴ ᱵᱷᱤᱛᱤᱨ ᱨᱤᱧ ᱨᱤᱯᱳᱨᱴ, ᱠᱷᱚᱵᱚᱨ ᱟᱨ ᱵᱤᱪᱟᱹᱨ ᱞᱮᱠᱟᱛᱮ ᱢᱤᱫ ᱵᱟᱨ ᱡᱤᱱᱤᱥ ᱟᱯᱮ ᱥᱟᱢᱟᱝ ᱨᱤᱧ ᱫᱚᱦᱚᱭᱟ᱾ ᱟᱯᱮ ᱛᱟᱞᱟᱨᱮ ᱠᱤᱪᱷᱩ ᱜᱟᱱ ᱠᱷᱚᱵᱚᱨ ᱠᱚ, ᱨᱤᱯᱳᱨᱴ ᱠᱚ ᱟᱨ ᱵᱤᱪᱟᱹᱨ ᱠᱚ ᱤᱧ ᱥᱟᱢᱟᱝ᱾ ᱨᱤᱯᱳᱨᱴ ᱞᱮᱠᱟᱛᱮ ᱫᱚ ᱦᱚᱞᱟ ᱯᱩᱨᱵᱤ ᱥᱤᱝᱵᱷᱩᱢ ᱡᱤᱞᱟᱹ ᱡᱷᱟᱲᱠᱷᱚᱸᱰ ᱨᱮᱭᱟᱜ ᱛᱤᱞᱤᱰᱤ ᱟᱹᱛᱩ ᱨᱮ ᱥᱟᱹᱨᱤᱜᱮ ᱟᱹᱰᱤ ᱵᱮᱥ ᱢᱤᱫᱴᱟᱝ ᱥᱮᱸᱜᱮᱞ ᱥᱚᱵᱷᱟ ᱪᱮ ᱢᱤᱴᱤᱝ ᱦᱩᱭᱮᱱᱟ, ᱡᱟᱦᱟᱸ ᱨᱮ 31 ᱯᱚᱨᱤᱵᱟᱨ ᱟᱵᱚᱣᱟᱜ ᱥᱮᱸᱜᱮᱞ ᱯᱚᱨᱤᱵᱟᱨ ᱨᱮᱠᱚ ᱥᱮᱞᱮᱫ ᱮᱱᱟ᱾ ᱟᱨ ᱟᱠᱚ ᱛᱟᱞᱟ ᱠᱷᱚᱡ ᱵᱟᱞᱫᱮᱣ ᱢᱟᱱᱰᱤ ᱥᱮᱸᱜᱮᱞ ᱢᱟᱹᱡᱷᱤ ᱞᱮᱠᱟᱛᱮ ᱠᱚ ᱵᱮᱱᱟᱣ ᱨᱟᱠᱟᱵ ᱠᱮᱫᱮᱭᱟ᱾ ᱟᱨ ᱟᱹᱰᱤ ᱥᱟᱸᱜᱮ ᱭᱩᱛᱷ ᱥᱮᱸᱜᱮᱞ ᱵᱷᱚᱞᱮᱱᱴᱤᱭᱟᱨ ᱞᱮᱠᱟᱛᱮ ᱟᱵᱚᱣᱟᱜ ᱡᱟᱹᱨᱥᱤ ᱠᱚᱠᱚ ᱦᱚᱨᱚᱜ ᱟᱠᱟᱫᱼᱟ ᱟᱨ ᱢᱤᱴᱤᱝ ᱨᱮᱠᱚ ᱥᱟᱢᱤᱞ ᱞᱮᱱᱟ᱾ ᱟᱨ ᱥᱚᱠᱛᱚᱭ ᱫᱟᱜ ᱠᱮᱜᱼᱟ ᱢᱤᱴᱤᱝ ᱡᱚᱦᱚᱜ ᱜᱮ, ᱚᱱᱟᱛᱮ ᱥᱟᱸᱜᱮ ᱦᱚᱲ ᱠᱚ ᱦᱮᱡ ᱫᱟᱲᱮᱭᱟᱫᱟ, ᱩᱱᱟᱹᱜ ᱵᱟᱠᱚ ᱦᱮᱡ ᱫᱟᱲᱮᱭᱟᱫᱟ᱾ ᱞᱮᱠᱤᱱ ᱤᱧᱟᱹᱜ ᱵᱤᱪᱟᱹᱨ ᱛᱮ ᱱᱚᱣᱟ ᱢᱤᱫᱴᱟᱝ ᱚᱫᱽᱵᱷᱩᱛ ᱠᱟᱹᱢᱤ ᱦᱚᱨᱟ ᱦᱚᱞᱟ ᱟᱨ ᱥᱟᱯᱲᱟᱣ ᱞᱮᱱᱟ ᱟᱨ ᱥᱚᱯᱷᱚᱞ ᱮᱱᱟ᱾ ᱚᱱᱟ ᱞᱟᱹᱜᱤᱫ ᱛᱮᱫᱚ ᱟᱹᱛᱩ ᱨᱮ ᱟᱵᱚᱭᱤᱡ ᱢᱟᱨᱮ ᱱᱮᱛᱟ ᱥᱩᱱᱤᱞ ᱢᱩᱨᱢᱩ, ᱡᱟᱦᱟᱸᱭ ᱵᱚᱲᱟᱢ ᱵᱞᱚᱠ ᱨᱮᱱ ᱥᱮᱸᱜᱮᱞ ᱥᱮᱠᱨᱮᱴᱟᱨᱤ ᱠᱟᱱᱟᱭ, ᱟᱨ ᱵᱚᱲᱟᱢ ᱵᱞᱚᱠ ᱨᱤᱱᱤᱡ ᱯᱨᱮᱥᱤᱰᱮᱱᱴ ᱫᱚ ᱥᱩᱨᱮᱱ ᱪᱚᱸᱫᱽᱨᱚ ᱦᱟᱸᱥᱫᱟ᱾ ᱱᱩᱠᱤᱱᱟᱜ ᱠᱩᱨᱩᱢᱩᱴᱩ ᱟᱨ ᱠᱚᱞᱦᱟᱱ ᱡᱳᱱ ᱨᱤᱱᱤᱡ ᱡᱳᱱᱟᱞ ᱦᱮᱰ ᱡᱩᱱᱤᱭᱟᱨ ᱢᱩᱨᱢᱩᱣᱟᱜ ᱠᱩᱨᱩᱢᱩᱴᱩ ᱟᱨ ᱱᱤᱛ ᱱᱟᱣᱟ ᱜᱮ ᱡᱷᱟᱲᱠᱷᱚᱸᱰ ᱯᱚᱱᱚᱛ ᱥᱮᱸᱜᱮᱞ ᱯᱟᱨᱜᱟᱱᱟ ᱮᱰᱵᱷᱳᱠᱮᱴ ᱟᱱᱚᱱᱫ ᱢᱟᱹᱡᱷᱤ, ᱱᱩᱠᱤᱱᱟᱜ ᱠᱩᱨᱩᱢᱩᱴᱩ ᱛᱮᱦᱚᱸ ᱱᱩᱠᱩ ᱜᱚᱲᱚ ᱠᱚ ᱧᱟᱢ ᱠᱮᱜᱼᱟ᱾ ᱟᱨ ᱚᱱᱠᱟᱜᱮ ᱥᱟᱹᱨᱟᱹᱭᱠᱮᱞᱟ ᱡᱤᱞᱟᱹ ᱨᱤᱱᱤᱡ ᱢᱩᱠᱷᱭᱚ ᱥᱚᱝᱡᱳᱡᱚᱠ ᱠᱟᱞᱤᱯᱚᱫᱚ ᱴᱩᱰᱩ, ᱩᱱᱤ ᱦᱚᱸ ᱥᱮᱴᱮᱨ ᱮ ᱛᱟᱦᱮᱸ ᱠᱟᱱᱟ᱾ ᱛᱚ ᱠᱩᱞ ᱢᱤᱞᱟ ᱠᱮ ᱦᱚᱞᱟᱱᱟᱜ ᱛᱤᱞᱤᱰᱤ ᱨᱮ ᱡᱟᱦᱟᱸ ᱯᱚᱨᱤᱵᱚᱨᱛᱚᱱ ᱦᱮᱡ ᱟᱠᱟᱱᱟ, ᱚᱱᱟᱛᱮ ᱯᱩᱨᱟᱹ ᱵᱞᱚᱠ ᱮᱨᱤᱭᱟ ᱨᱮ ᱯᱚᱨᱤᱵᱚᱨᱛᱚᱱ ᱦᱩᱭᱩᱜ ᱨᱮᱭᱟᱜ ᱜᱤᱨᱤᱰᱤ ᱞᱮ ᱥᱮᱱ ᱞᱮᱱᱟ, ᱡᱟᱦᱟᱸ ᱨᱮ ᱟᱵᱚᱭᱤᱡ ᱢᱤᱫᱴᱟᱝ ᱟᱹᱰᱤ ᱢᱟᱨᱟᱝ ᱥᱚᱢᱚᱨᱛᱷᱚᱠ ᱟᱨ ᱯᱨᱚᱪᱟᱨᱚᱠ ᱜᱚᱡ ᱮᱱᱟᱭ᱾ ᱞᱟᱞᱢᱳᱦᱚᱱ ᱵᱮᱥᱨᱟ, ᱩᱱᱤ 11 ᱥᱤᱛᱚᱢᱵᱚᱨ ᱦᱤᱞᱳᱜ ᱮ ᱜᱚᱛᱚᱭᱮᱱᱟᱭ ᱪᱮ ᱵᱚᱸᱜᱟᱭᱮᱱᱟᱭ᱾ ᱟᱫᱚ ᱩᱱᱠᱤᱱᱟᱜ ᱟᱹᱛᱩ ᱦᱟᱯᱟᱭᱰᱤ ᱚᱲᱟᱜ ᱞᱮ ᱥᱮᱱ ᱥᱮᱴᱮᱨ ᱞᱮᱱᱟ, ᱥᱮᱸᱜᱮᱞ ᱨᱮᱱ ᱱᱮᱛᱟ ᱠᱚ, ᱟᱨ ᱟᱞᱮ ᱥᱟᱞᱟᱜ ᱛᱮ ᱱᱩᱠᱩ ᱵᱟᱨᱟ ᱵᱟᱡᱟᱨ ᱮᱨᱤᱭᱟ ᱠᱷᱚᱡ ᱵᱟᱝᱜᱟᱞ ᱨᱮᱱ ᱦᱚᱸ ᱠᱤᱪᱷᱩ ᱜᱟᱱ ᱱᱮᱛᱟ ᱠᱚ ᱛᱟᱦᱮᱸ ᱠᱟᱱᱟ, ᱩᱱᱠᱩ ᱠᱚᱦᱚᱸ ᱠᱚ ᱥᱮᱱ ᱢᱮᱥᱟ ᱞᱮᱱᱟ᱾ ᱟᱫᱚ ᱚᱸᱰᱮ ᱱᱟᱦᱟᱜ ᱜᱟᱯᱟ ᱫᱚ ᱵᱟᱝᱟ, ᱢᱮᱭᱟᱝ 22 ᱥᱤᱛᱚᱢᱵᱚᱨ ᱵᱷᱟᱸᱰᱟᱱ ᱩᱢᱩᱜ ᱠᱟᱨᱡᱚᱠᱨᱚᱢ ᱢᱮᱱᱟᱜᱼᱟ᱾ ᱟᱹᱞᱤᱧ ᱦᱚᱸᱠᱚ ᱱᱮᱣᱛᱟ ᱟᱠᱟᱫ ᱞᱤᱧᱟ ᱟᱨ ᱠᱚ ᱢᱮᱱ ᱠᱮᱫᱟ, "ᱜᱚᱢᱠᱮ, ᱟᱹᱵᱤᱱ ᱵᱤᱱ ᱦᱮᱡ ᱞᱮᱱᱠᱷᱟᱱ ᱟᱹᱰᱤ ᱜᱟᱱ ᱩᱱᱤ ᱜᱩᱨᱩ ᱵᱟᱵᱟ ᱞᱟᱞᱢᱳᱦᱚᱱ ᱵᱮᱥᱨᱟ ᱨᱮᱱ ᱪᱮᱞᱟ ᱠᱚ, ᱥᱚᱢᱚᱨᱛᱷᱚᱠ ᱠᱚ ᱦᱤᱡᱩᱜᱼᱟ, ᱛᱚ ᱟᱹᱰᱤ ᱠᱚ ᱠᱩᱥᱤ᱾" ᱟᱫᱚᱞᱤᱧ ᱢᱮᱱ ᱟᱠᱟᱫ ᱠᱚᱣᱟ, "ᱴᱷᱤᱠ ᱜᱮᱭᱟ, ᱟᱹᱞᱤᱧ 22 ᱛᱟᱹᱨᱤᱠᱷ 2 ᱵᱟᱡᱮ ᱛᱮ ᱦᱟᱯᱟᱭᱰᱤ ᱞᱤᱧ ᱥᱮᱴᱮᱨᱚᱜᱼᱟ᱾" ᱛᱚ ᱱᱚᱣᱟ ᱢᱤᱫᱴᱟᱝ ᱨᱤᱯᱳᱨᱴ᱾ ᱫᱚᱥᱟᱨ ᱛᱮᱦᱮᱧ ᱨᱟᱸᱪᱤ ᱨᱮ ᱟᱵᱚ ᱟᱹᱫᱤᱵᱟᱹᱥᱤ ᱥᱮᱸᱜᱮᱞ ᱚᱵᱷᱤᱭᱟᱱ, ᱠᱮᱱᱫᱨᱤᱭᱚ ᱥᱟᱨᱱᱟ ᱥᱚᱢᱤᱛᱤ ᱟᱨ ᱟᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫ ᱨᱤᱱ ᱢᱮᱱ ᱱᱮᱛᱟ ᱟᱨ ᱥᱚᱢᱚᱨᱛᱷᱚᱠ ᱠᱚ ᱥᱟᱞᱟᱜ ᱢᱤᱫᱴᱟᱝ ᱥᱚᱝᱡᱩᱠᱛ ᱵᱚᱭᱴᱷᱚᱠ ᱨᱟᱸᱪᱤ ᱵᱟᱨᱤᱭᱟᱹᱛᱩ ᱨᱮ ᱦᱩᱭ ᱞᱮᱱᱟ᱾ ᱟᱨ ᱚᱸᱰᱮ ᱟᱵᱚᱣᱟᱜ 30 ᱥᱤᱛᱚᱢᱵᱚᱨ 2021 ᱡᱟᱦᱟᱸ ᱯᱟᱸᱪ ᱨᱟᱡᱽ ᱨᱮ ᱠᱟᱨᱡᱚᱠᱨᱚᱢ ᱵᱚ ᱫᱚᱦᱚ ᱟᱠᱟᱫᱟ, ᱛᱚ ᱨᱟᱸᱪᱤ ᱟᱨ ᱚᱱᱟ ᱯᱟᱥᱴᱟ ᱨᱮᱭᱟᱜ ᱮᱞᱟᱠᱟ ᱠᱚᱨᱮ ᱡᱟᱦᱟᱸ ᱥᱮᱫ ᱨᱮ ᱥᱟᱱᱛᱟᱲ ᱟᱹᱫᱤᱵᱟᱹᱥᱤ ᱵᱟᱹᱱᱩᱜ ᱠᱚᱣᱟ, ᱢᱩᱱᱰᱟ ᱩᱨᱟᱸᱣ ᱠᱚᱜᱮ ᱰᱷᱮᱨ ᱢᱮᱱᱟᱜ ᱠᱚᱣᱟ, ᱚᱱᱟ ᱡᱤᱞᱟᱹ ᱠᱚᱨᱮ ᱦᱚᱸ 30 ᱛᱟᱹᱨᱤᱠᱷ ᱱᱚᱣᱟ ᱠᱟᱹᱢᱤ ᱦᱚᱨᱟ ᱠᱚ ᱥᱟᱯᱲᱟᱣᱟ᱾ ᱚᱱᱟ ᱩᱱᱠᱩ ᱦᱚᱸᱠᱚ ᱥᱣᱤᱠᱟᱨ ᱠᱮᱜᱼᱟ, ᱢᱟᱱᱟᱣ ᱵᱟᱛᱟᱣ ᱠᱮᱜᱼᱟ᱾ ᱟᱨ 30 ᱛᱟᱹᱨᱤᱠᱷ ᱯᱚᱨᱮ ᱟᱨᱦᱚᱸ ᱫᱩᱲᱩᱵ ᱠᱟᱛᱮ ᱵᱷᱚᱵᱤᱥᱥᱚᱛ ᱨᱮᱭᱟᱜ ᱥᱟᱨᱱᱟ ᱫᱷᱚᱨᱚᱢ ᱟᱱᱫᱳᱞᱚᱱ ᱪᱮᱫ ᱞᱮᱠᱟᱛᱮ ᱵᱚ ᱠᱮᱴᱮᱡᱟ, ᱚᱱᱟ ᱪᱮᱛᱟᱱ ᱨᱮᱦᱚᱸ ᱵᱤᱪᱟᱹᱨ ᱦᱩᱭᱩᱜ ᱨᱮᱭᱟᱜ ᱯᱷᱟᱭᱥᱞᱟ ᱞᱮ ᱦᱟᱛᱟᱣ ᱠᱮᱜᱼᱟ᱾ ᱟᱨ ᱛᱮᱦᱮᱧ ᱚᱱᱟ ᱦᱩᱰᱤᱧ ᱵᱳᱭᱴᱷᱚᱠ ᱨᱮ ᱱᱩᱠᱩ ᱡᱮᱛᱮ ᱜᱮ ᱟᱹᱞᱤᱧ ᱠᱚ ᱥᱟᱨᱦᱟᱣ ᱠᱮᱫ ᱞᱤᱧᱟ, ᱵᱟᱦᱟ ᱛᱷᱚᱯᱮ ᱠᱚ ᱮᱢ ᱠᱟᱛᱮ, ᱡᱮ ᱟᱹᱵᱤᱱᱟᱜ ᱟᱹᱭᱩᱨ ᱛᱮ, ᱠᱩᱨᱩᱢᱩᱴᱩ ᱛᱮ ᱵᱷᱟᱨᱚᱛ ᱥᱚᱨᱠᱟᱨ ᱱᱤᱛ ᱨᱮᱡᱤᱥᱴᱨᱟᱨ ᱡᱮᱱᱟᱨᱮᱞ, ᱥᱮᱱᱥᱟᱥ ᱠᱚᱢᱤᱥᱚᱱᱟᱨ ᱠᱚᱢ ᱥᱮ ᱠᱚᱢ ᱪᱤᱴᱷᱤ ᱠᱚ ᱵᱷᱮᱡᱟ ᱠᱟᱣᱫᱮᱭᱟ ᱡᱮ ᱥᱟᱨᱱᱟ ᱫᱷᱚᱨᱚᱢ ᱠᱳᱰ ᱨᱮᱭᱟᱜ ᱢᱟᱱᱚᱛ ᱞᱟᱜᱮ ᱛᱮ ᱞᱟᱜᱮ ᱦᱩᱭᱩᱜ ᱢᱟ, ᱡᱮᱢᱚᱱ 2021 ᱨᱮᱭᱟᱜ ᱡᱚᱱᱜᱚᱱᱚᱱᱟ ᱨᱮ ᱠᱚ ᱟᱨ ᱥᱚᱝᱵᱤᱫᱷᱟᱱ ᱨᱮᱭᱟᱜ ᱚᱱᱩᱪᱷᱮᱫ 25 ᱟᱫᱷᱟᱨ ᱛᱮ ᱱᱚᱣᱟ ᱢᱟᱱᱚᱛ ᱟᱨ ᱢᱟᱱᱱᱚᱛᱟ ᱧᱟᱢ ᱠᱟᱛᱮ ᱠᱚ ᱥᱮᱞᱮᱫ ᱫᱟᱲᱮᱭᱟᱜ ᱢᱟ᱾ ᱛᱚ ᱵᱮᱥ, ᱱᱚᱣᱟ ᱠᱚ ᱜᱟᱞᱢᱟᱨᱟᱣ ᱦᱩᱭᱱᱟ ᱟᱨ ᱵᱷᱚᱵᱤᱥᱥᱚᱛ ᱨᱮᱭᱟᱜ ᱟᱵᱚᱣᱟᱜ ᱟᱱᱫᱳᱞᱚᱱ ᱠᱟᱹᱢᱤ ᱦᱚᱨᱟ ᱨᱮ ᱜᱚᱲᱚ ᱨᱮᱭᱟᱜ ᱟᱨ ᱠᱟᱹᱢᱤ ᱨᱮ ᱡᱚᱲᱟᱣ ᱠᱟᱛᱮ ᱵᱟᱹᱠᱤ ᱥᱚᱝᱜᱚᱴᱷᱚᱱ ᱠᱚᱦᱚᱸ ᱥᱮ ᱵᱟᱹᱠᱤ ᱟᱹᱫᱤᱵᱟᱹᱥᱤ ᱠᱚᱦᱚᱸ ᱪᱮᱫ ᱞᱮᱠᱟᱛᱮ ᱵᱚ ᱜᱟᱛᱮ ᱠᱚᱣᱟ, ᱚᱱᱟ ᱠᱚᱦᱚᱸ ᱞᱮ ᱪᱟᱨᱪᱟ ᱠᱮᱫᱟ᱾ ᱴᱤᱠᱟᱨᱟᱢ ᱢᱟᱹᱡᱷᱤ ᱩᱱᱤ ᱰᱷᱚᱰᱨᱚ ᱢᱟᱲᱟᱝ ᱫᱚ ᱜᱟᱛᱮᱭᱮᱱᱟ, ᱜᱟᱛᱮᱭᱮᱱᱟ, ᱛᱟᱭᱚᱢ ᱛᱮᱥᱟᱨ ᱡᱤᱱᱤᱥ, ᱥᱟᱯᱲᱟᱣᱮᱫᱼᱟ ᱢᱤᱴᱤᱝ᱾ ᱦᱚᱞᱟ ᱤᱧ ᱰᱤᱞᱤᱰᱤ ᱨᱮ ᱡᱟᱦᱟᱸᱭ ᱠᱚ ᱟᱵᱚᱣᱟᱜ ᱥᱮᱸᱜᱮᱞ ᱯᱷᱟᱱᱰ ᱨᱮ ᱮᱢ ᱜᱚᱲᱚ ᱨᱮᱭᱟᱜ ᱞᱤᱥᱴ ᱧᱩᱛᱩᱢ ᱤᱧ ᱞᱟᱹᱭ ᱞᱮᱫᱼᱟ, ᱚᱱᱟᱨᱮ ᱱᱤᱠᱩ ᱦᱚᱲ ᱠᱚᱣᱟᱜ ᱧᱩᱛᱩᱢ ᱞᱟᱹᱭ ᱫᱩᱧ ᱦᱤᱲᱤᱧ ᱞᱮᱫᱼᱟ, ᱟᱫᱚ ᱱᱚᱣᱟᱧ ᱞᱟᱹᱭ ᱨᱟᱠᱟᱵᱮᱜᱼᱟ᱾ ᱱᱩᱠᱩ ᱟᱹᱰᱤ ᱜᱩᱱ ᱢᱟᱱᱟᱣ ᱥᱟᱨᱦᱟᱣ᱾ ᱱᱤᱢᱚᱭ ᱪᱚᱨᱚᱱ ᱠᱤᱥᱠᱩ, ᱵᱟᱲᱟ ᱵᱟᱡᱟᱨ ᱛᱷᱟᱱᱟ ᱮᱨᱤᱭᱟ ᱨᱤᱱᱤᱡ, 100 ᱴᱟᱠᱟ᱾ ᱨᱟᱢᱯᱚᱫᱚ ᱢᱩᱨᱢᱩ, ᱱᱟᱨᱟᱭᱚᱱᱯᱩᱨ ᱟᱹᱛᱩ, ᱵᱟᱲᱟ ᱵᱟᱡᱟᱨ ᱮᱨᱤᱭᱟ, 100 ᱴᱟᱠᱟ᱾ ᱵᱤᱫᱽᱭᱟᱫᱷᱚᱨ ᱢᱟᱱᱰᱤ, 100 ᱴᱟᱠᱟ᱾ ᱢᱚᱛᱤᱞᱟᱞ ᱴᱩᱰᱩ, 100 ᱴᱟᱠᱟ᱾ ᱨᱚᱧᱡᱤᱛ ᱴᱩᱰᱩ, 500 ᱴᱟᱠᱟ᱾ ᱵᱟᱞᱫᱮᱣ ᱢᱟᱱᱰᱤ, ᱡᱟᱦᱟᱸᱭ ᱛᱤᱞᱤᱰᱤ ᱟᱹᱛᱩ ᱨᱤᱱᱤᱡ ᱥᱮᱸᱜᱮᱞ ᱢᱟᱹᱡᱷᱤ, 500 ᱴᱟᱠᱟ᱾ ᱵᱤᱱᱚᱱᱚᱱᱫᱚ ᱴᱩᱰᱩ, 100 ᱴᱟᱠᱟ᱾ ᱟᱨ ᱜᱚᱱᱮᱥ ᱴᱩᱰᱩ, 500 ᱴᱟᱠᱟ᱾ ᱛᱚ ᱱᱩᱠᱩ ᱠᱚ ᱦᱚᱞᱟ ᱚᱱᱟ ᱢᱤᱴᱤᱝ ᱨᱮ, ᱢᱤᱴᱤᱝ ᱯᱚᱨᱮ ᱟᱞᱮ ᱫᱩᱲᱩᱵ ᱠᱟᱛᱮ ᱥᱮᱸᱜᱮᱞ ᱵᱷᱚᱞᱚᱱᱴᱤᱭᱟᱨ ᱠᱚ ᱥᱟᱞᱟᱜ ᱵᱤᱥᱮᱥ ᱛᱮ ᱜᱟᱞᱢᱟᱨᱟᱣ ᱪᱚ, ᱟᱨ ᱱᱩᱠᱩ ᱠᱚ ᱱᱚᱣᱟ ᱠᱚ ᱮᱢ ᱜᱚᱲᱚ ᱠᱮᱫᱟ᱾ ᱟᱨ ᱟᱹᱛᱩ ᱨᱤᱱ ᱦᱚᱲ ᱟᱞᱮ ᱞᱟᱹᱜᱤᱫ ᱫᱟᱠᱟ ᱩᱛᱩ ᱠᱚᱦᱚᱸ ᱠᱚ ᱥᱟᱯᱲᱟᱣ ᱞᱮᱫᱼᱟ, ᱚᱱᱟ ᱠᱚᱦᱚᱸ ᱢᱤᱴᱤᱝ ᱵᱟᱫ ᱠᱚ ᱮᱢᱟᱫ ᱞᱮᱭᱟ᱾ ᱛᱚ ᱟᱹᱰᱤ ᱜᱩᱱ ᱢᱟᱱᱟᱣ ᱥᱟᱨᱦᱟᱣ᱾ ᱛᱷᱟᱨᱰ ᱯᱚᱭᱮᱱᱴ ᱤᱧ ᱥᱮᱫ ᱠᱷᱚᱱ ᱱᱚᱣᱟ ᱢᱮᱱᱟᱜᱼᱟ ᱡᱮ ᱩᱢᱮᱥ ᱪᱚᱱᱫᱨᱚ ᱴᱩᱰᱩ, ᱡᱟᱦᱟᱸᱭ ᱟᱵᱚᱭᱤᱡ ᱥᱮᱸᱜᱮᱞ ᱵᱤᱨ ᱠᱟᱱᱟᱭ ᱟᱨ ᱥᱮᱸᱜᱮᱞ ᱥᱤᱝᱜᱟᱨ, ᱩᱱᱤᱭᱟᱜ ᱱᱚᱜᱼᱚᱭ ᱡᱮ ᱵᱟᱨᱭᱟ ᱥᱮᱨᱮᱧ, ᱱᱚᱣᱟ ᱫᱚ ᱟᱹᱰᱤ ᱢᱤᱱᱤᱝᱯᱷᱩᱞ ᱥᱮᱨᱮᱧ ᱠᱟᱱᱟ᱾ ᱟᱨ ᱟᱹᱰᱤ ᱨᱩ ᱨᱟᱦᱟ ᱛᱮᱦᱚᱸ ᱵᱮᱥ ᱟᱸᱡᱚᱢᱚᱜᱼᱟ᱾ ᱟᱫᱚ ᱱᱚᱣᱟ ᱫᱚ ᱪᱮᱫ ᱞᱮᱠᱟᱛᱮ ᱜᱚᱴᱟ ᱵᱚ ᱟᱸᱡᱚᱢ ᱦᱚᱪᱚ ᱫᱟᱲᱮᱭᱟ ᱠᱚᱣᱟ ᱦᱚᱲ, ᱟᱯᱮ ᱠᱚ ᱛᱟᱵᱚ ᱱᱚᱣᱟ ᱵᱤᱪᱟᱹᱨ ᱯᱮ᱾ ᱠᱟᱨᱚᱱ ᱱᱚᱣᱟ ᱥᱮᱨᱮᱧ ᱨᱮᱜᱮ ᱟᱵᱚᱣᱟᱜ ᱡᱮᱛᱮ ᱠᱟᱛᱷᱟ ᱢᱮᱱᱟᱜᱼᱟ᱾ ᱟᱨ ᱥᱮᱨᱮᱧ ᱟᱸᱡᱚᱢ ᱠᱟᱛᱮ ᱦᱚᱸ ᱦᱚᱲᱟᱜ ᱢᱚᱱᱮ ᱡᱤᱣᱤ ᱵᱚᱫᱚᱞᱚᱜᱼᱟ᱾ ᱛᱚ ᱱᱚᱣᱟ ᱞᱟᱹᱜᱤᱫ ᱛᱮ ᱟᱵᱚ ᱟᱹᱭᱩᱨᱤᱭᱟᱹ ᱠᱚ ᱟᱯᱮ ᱵᱤᱪᱟᱹᱨ ᱯᱮ ᱡᱮ ᱪᱮᱫ ᱞᱮᱠᱟᱛᱮ ᱱᱚᱣᱟ ᱵᱚ ᱢᱟᱨᱠᱮᱴᱤᱝᱟ᱾ ᱱᱚᱣᱟ ᱨᱮ ᱵᱚᱦᱩᱛ ᱫᱟᱲᱮ ᱢᱮᱱᱟᱜᱼᱟ᱾ ᱱᱤᱛ ᱫᱚ ᱵᱤᱪᱟᱹᱨ ᱠᱟᱛᱷᱟ, ᱟᱵᱚ ᱱᱤᱛ ᱚᱠᱴᱳᱵᱚᱨ ᱢᱟᱹᱦᱱᱟᱹ ᱨᱮ ᱵᱤᱵᱷᱤᱱᱱᱚ ᱥᱚᱝᱜᱚᱴᱷᱚᱱ ᱟᱨ ᱪᱟᱹᱠᱨᱤᱡᱤᱵᱤ ᱪᱮ ᱵᱩᱫᱽᱫᱷᱤᱡᱤᱵᱤ ᱠᱚ ᱥᱟᱞᱟᱜ ᱜᱟᱞᱢᱟᱨᱟᱣ ᱨᱮᱭᱟᱜ ᱠᱟᱛᱷᱟ ᱦᱚᱞᱟ ᱢᱟᱦᱫᱮᱨ ᱠᱷᱚᱱ ᱵᱚ ᱵᱤᱪᱟᱹᱨᱮᱫ᱾ ᱟᱫᱚ ᱴᱷᱤᱠ ᱠᱟᱛᱷᱟ ᱠᱟᱱᱟ, ᱵᱤᱪᱟᱹᱨ ᱫᱚᱨᱠᱟᱨ, ᱥᱟᱯᱲᱟᱜ ᱫᱚᱨᱠᱟᱨ᱾ ᱟᱨ ᱪᱮᱫ ᱞᱮᱠᱟ ᱵᱚ ᱜᱟᱞᱢᱟᱨᱟᱣ ᱠᱚᱣᱟ, ᱛᱟᱠᱤ ᱚᱱᱟ ᱜᱟᱞᱢᱟᱨᱟᱣ ᱨᱮᱭᱟᱜ ᱠᱟᱹᱴᱤᱡ ᱯᱚᱡᱤᱴᱤᱵᱷ ᱟᱪᱤᱵᱷᱢᱮᱱᱴ ᱦᱩᱭᱩᱜ ᱢᱟ᱾ ᱦᱩᱭ ᱫᱟᱲᱮᱭᱟᱜᱼᱟ ᱢᱤᱫ ᱫᱷᱟᱣ ᱜᱟᱞᱢᱟᱨᱟᱣ ᱛᱮᱫᱚ ᱵᱟᱭ ᱦᱩᱭᱩᱜᱼᱟ, ᱞᱮᱠᱤᱱ ᱢᱤᱫ ᱫᱷᱟᱣ ᱜᱟᱞᱢᱟᱨᱟᱣ ᱞᱮᱱᱠᱷᱟᱱ ᱟᱵᱚ ᱛᱟᱞᱟᱨᱮ ᱢᱤᱫᱴᱟᱝ ᱥᱟᱹᱜᱟᱹᱭ ᱪᱮ ᱥᱚᱢᱯᱚᱨᱠ ᱠᱟᱹᱴᱤᱡ ᱫᱩᱞᱟᱹᱲ ᱧᱚᱜᱚᱜ ᱠᱷᱟᱱ, ᱥᱮᱠᱮᱱᱰ ᱨᱟᱣᱩᱱᱰ, ᱛᱷᱟᱨᱰ ᱨᱟᱣᱩᱱᱰ ᱟᱨ ᱱᱚᱣᱟ ᱪᱟᱞᱟᱣ ᱡᱟᱹᱨᱤ ᱛᱟᱦᱮᱱ ᱢᱟ᱾ ᱤᱱᱟᱹᱠᱷᱟᱱ ᱟᱠᱚᱣᱟᱜ ᱠᱟᱛᱷᱟ, ᱟᱵᱚᱣᱟᱜ ᱠᱟᱛᱷᱟ, ᱦᱚᱲ ᱠᱚᱣᱟᱜ ᱠᱟᱛᱷᱟ, ᱱᱚᱣᱟ ᱠᱚ ᱜᱟᱞᱢᱟᱨᱟᱣ ᱨᱮ ᱥᱟᱢᱟᱝᱚᱜᱼᱟ, ᱚᱱᱟ ᱵᱚ ᱵᱤᱪᱟᱹᱨ ᱫᱟᱲᱮᱭᱟᱜᱼᱟ᱾ ᱛᱚ ᱱᱚᱣᱟ ᱞᱟᱹᱜᱤᱫ ᱟᱵᱚ ᱥᱟᱯᱲᱟᱜ ᱫᱚᱨᱠᱟᱨ᱾ ᱟᱨ ᱥᱟᱯᱲᱟᱣ ᱨᱮᱫᱚ ᱤᱧ ᱱᱚᱝᱠᱟᱧ ᱢᱮᱱᱟ, ᱟᱯᱮ ᱛᱟᱞᱟ ᱠᱷᱚᱱ ᱟᱹᱰᱤ ᱜᱟᱱ ᱦᱚᱲ ᱱᱤᱛᱤᱧ ᱧᱮᱞ ᱩᱨᱩᱢᱮᱫ ᱯᱮᱭᱟ ᱟᱯᱮᱭᱟᱜ ᱜᱟᱞᱢᱟᱨᱟᱣ ᱠᱚᱛᱮ ᱜᱮ, ᱡᱮ ᱟᱯᱮ ᱠᱚ ᱯᱟᱫᱽ ᱯᱳᱥᱴ ᱠᱚᱨᱮ ᱟᱹᱰᱤ ᱜᱟᱱ ᱵᱟᱹᱱᱩᱜ ᱯᱮ ᱨᱮᱦᱚᱸ, ᱟᱯᱮᱭᱟᱜ ᱵᱤᱪᱟᱹᱨ ᱛᱮ ᱜᱟᱞᱢᱟᱨᱟᱣ ᱛᱮ ᱴᱷᱤᱠᱟᱹᱜ ᱠᱟᱱᱟ ᱡᱮ ᱟᱹᱰᱤ ᱜᱟᱱ ᱟᱯᱮ ᱛᱟᱞᱟᱨᱮ ᱞᱤᱰᱟᱨᱥᱤᱯ ᱠᱣᱟᱞᱤᱴᱤ, ᱥᱚᱢᱟᱡᱽ ᱨᱮᱭᱟᱜ ᱫᱩᱞᱟᱹᱲ, ᱫᱚᱨᱚᱫ ᱢᱮᱱᱟᱜᱼᱟ᱾ ᱟᱫᱚ ᱩᱱᱠᱩ ᱫᱚ ᱱᱚᱝᱠᱟ ᱟᱞᱚᱯᱮ ᱩᱭᱦᱟᱹᱨᱟ, ᱤᱧ ᱫᱚ ᱵᱟᱠᱚ ᱢᱤᱛᱟᱹᱧ ᱠᱟᱱᱟ, ᱚᱠᱚᱭ ᱪᱚ ᱱᱟᱦᱟᱜ ᱮ ᱢᱤᱛᱟᱹᱧᱟ, ᱵᱟᱝ᱾ ᱱᱤᱛᱚᱜ ᱩᱭᱦᱟᱹᱨ ᱢᱟ, ᱚᱠᱚᱭ ᱠᱚ ᱜᱚᱲᱚᱜᱼᱟ, ᱵᱟᱠᱚ ᱜᱚᱲᱚᱜᱼᱟ, ᱤᱧᱤᱧ ᱜᱚᱲᱚ, ᱤᱧ ᱫᱟᱭᱤᱛᱛᱚᱧ ᱦᱟᱛᱟᱣᱟ, ᱤᱧ ᱤᱱᱤᱥᱤᱭᱮᱴᱤᱵᱷ ᱤᱧ ᱦᱟᱛᱟᱣᱟ, ᱤᱱᱟᱹ ᱠᱷᱟᱱ ᱜᱮ ᱠᱟᱹᱢᱤ ᱵᱟᱲᱦᱟᱜ ᱠᱟᱱᱟ᱾ ᱛᱚ ᱱᱚᱣᱟ ᱞᱟᱹᱜᱤᱫ ᱛᱮ ᱟᱯᱮ ᱥᱮᱫ ᱠᱷᱚᱡ ᱜᱮ ᱟᱯᱮᱭᱟᱜ ᱵᱷᱩᱢᱤᱠᱟ, ᱨᱳᱞ ᱯᱞᱮ ᱧᱟᱢ ᱚᱰᱚᱠ ᱯᱮ᱾ ᱵᱤᱪᱟᱹᱨ ᱠᱟᱛᱷᱟ ᱫᱚ ᱤᱧ ᱱᱤᱛ ᱱᱚᱣᱟᱧ ᱢᱮᱱᱟ, ᱟᱵᱚ ᱠᱚ ᱛᱟᱞᱟᱨᱮ ᱢᱤᱫ ᱵᱟᱨ ᱨᱤᱯᱳᱨᱴ ᱤᱧ ᱟᱸᱡᱚᱢᱮᱫ ᱛᱟᱦᱮᱸᱫ ᱡᱮ ᱵᱟᱝᱜᱟᱞ ᱨᱮ ᱠᱤᱪᱷᱩ ᱜᱟᱱ ᱦᱚᱲ ᱯᱷᱮᱠ ST certificate ᱤᱫᱤ ᱠᱟᱛᱮ ᱠᱚ ᱠᱟᱹᱢᱤ ᱠᱟᱱᱟ᱾ ᱴᱷᱤᱠ ᱠᱟᱹᱢᱤ ᱠᱟᱱ ᱜᱮᱭᱟ, ᱠᱟᱹᱢᱤ ᱫᱚᱨᱠᱟᱨ᱾ ᱚᱱᱠᱟᱜᱮ ᱠᱤᱪᱷᱩ ᱜᱟᱱ ᱥᱚᱝᱜᱚᱴᱷᱚᱱ ᱪᱮ ᱠᱟᱹᱢᱤᱭᱟᱹ ᱠᱚ ᱵᱷᱩᱢᱤ ᱨᱚᱠᱠᱷᱟ ᱥᱚᱢᱤᱛᱤ ᱠᱚ ᱵᱮᱱᱟᱣ ᱟᱠᱟᱫᱼᱟ, ᱟᱹᱫᱤᱵᱟᱹᱥᱤ ᱠᱚ ᱦᱟᱥᱟ ᱵᱚ ᱵᱟᱧᱪᱟᱣᱟ, ᱚᱱᱟ ᱦᱚᱸ ᱴᱷᱤᱠ ᱠᱟᱹᱢᱤ ᱠᱟᱱᱟ᱾ ᱢᱟᱱᱮ ᱟᱵᱚ ᱡᱟᱦᱟᱸ ᱵᱚ ᱩᱭᱦᱟᱹᱨᱮᱜᱼᱟ, ᱡᱟᱹᱛᱤ ᱡᱩᱲᱩ ᱟᱞᱚ ᱨᱮᱡᱚᱜ ᱢᱟ, ᱦᱟᱥᱟ ᱡᱩᱲᱩ ᱟᱞᱚ ᱨᱮᱡᱚᱜ᱾ ᱛᱚ ᱱᱚᱣᱟ ᱫᱚ ᱴᱷᱤᱠ ᱠᱟᱹᱢᱤ ᱠᱟᱱ ᱜᱮᱭᱟ, ᱱᱚᱣᱟ ᱨᱮ ᱡᱟᱦᱟᱸᱭ ᱠᱚ ᱞᱟᱜᱟᱣ ᱟᱠᱟᱱᱟ, ᱥᱟᱨᱦᱟᱣ ᱠᱚ ᱫᱚᱨᱠᱟᱨ᱾ ᱞᱮᱠᱤᱱ ᱟᱵᱚ ᱱᱚᱝᱠᱟ ᱜᱮ ᱪᱟᱨᱟᱡ ᱪᱩᱨᱩᱡ ᱦᱟᱸᱰᱮ ᱱᱟᱰᱮ ᱵᱚ ᱠᱟᱹᱢᱤᱭᱟ, ᱤᱱᱟᱹ ᱠᱷᱟᱱ ᱦᱟᱥᱟ ᱵᱟᱭ ᱵᱟᱧᱪᱟᱜᱼᱟ, ᱡᱟᱹᱛᱤ ᱡᱩᱲᱩ ᱦᱚᱸ ᱵᱟᱭ ᱵᱟᱧᱪᱟᱜᱼᱟ, ᱫᱷᱚᱨᱚᱢ ᱡᱩᱲᱩ ᱦᱚᱸ ᱵᱟᱭ ᱵᱟᱧᱪᱟᱜᱼᱟ, ᱱᱚᱠᱨᱤ ᱪᱟᱹᱠᱨᱤ ᱡᱩᱲᱩ ᱦᱚᱸ ᱵᱟᱭ ᱵᱟᱧᱪᱟᱜᱼᱟ᱾ ᱟᱫᱚ ᱚᱱᱟ ᱵᱟᱧᱪᱟᱣ ᱞᱟᱹᱜᱤᱫ ᱫᱚ ᱢᱤᱫᱴᱟᱝ ᱠᱚᱢᱯᱨᱤᱦᱮᱱᱥᱤᱵᱷ ᱪᱮ ᱤᱱᱠᱞᱩᱥᱤᱵᱷ ᱢᱤᱫᱴᱟᱝ macro vision mission action plan ᱞᱟᱹᱠᱛᱤ ᱠᱟᱱᱟ᱾ ᱱᱚᱜᱼᱚ ᱱᱚᱣᱟ ᱠᱟᱛᱷᱟ ᱜᱮ ᱠᱟᱹᱡ ᱫᱷᱟᱨᱟ ᱛᱮᱦᱮᱧ ᱟᱯᱮᱧ ᱵᱩᱡᱷᱟᱹᱣ ᱧᱚᱜ ᱯᱮ᱾ ᱚᱱᱟ ᱨᱮᱭᱟᱜ ᱢᱟᱱᱮ ᱫᱚ ᱱᱚᱣᱟ ᱠᱟᱱᱟ ᱡᱮ ᱦᱩᱰᱤᱧ ᱥᱚᱝᱜᱚᱴᱷᱚᱱ ᱠᱚ ᱦᱟᱸᱰᱮ ᱱᱟᱰᱮ ᱢᱤᱫᱴᱟᱝ ᱞᱤᱢᱤᱴᱮᱰ ᱮᱨᱤᱭᱟ ᱨᱮᱠᱚ ᱠᱟᱹᱢᱤᱭᱟ, ᱞᱤᱢᱤᱴᱮᱰ ᱛᱷᱤᱝᱠᱤᱝ, ᱞᱤᱢᱤᱴᱮᱰ ᱯᱷᱳᱠᱟᱥ ᱪᱮ ᱴᱟᱨᱜᱮᱴ ᱪᱮᱛᱟᱱ᱾ ᱛᱚ ᱚᱱᱟ ᱦᱚᱸ ᱞᱟᱹᱠᱛᱤᱜ ᱠᱟᱱ ᱜᱮᱭᱟ, ᱞᱮᱠᱤᱱ ᱢᱤᱫᱴᱟᱝ ᱴᱳᱴᱟᱞ ᱳᱵᱷᱟᱨᱵᱷᱤᱭᱩ ᱵᱟᱭ ᱛᱟᱦᱮᱱ ᱠᱷᱟᱱ ᱚᱱᱠᱟᱱᱟᱜ ᱞᱟᱲᱟᱣᱱᱟ ᱛᱮᱫᱚ ᱵᱟᱭ ᱵᱟᱧᱪᱟᱣ ᱟᱨ ᱵᱟᱵᱚ ᱡᱤᱛᱠᱟᱹᱨ ᱫᱟᱲᱮᱭᱟᱜᱼᱟ᱾ ᱛᱚ ᱱᱤᱛᱟᱜ ᱯᱚᱨᱤᱥᱛᱷᱤᱛᱤ ᱨᱮ ᱟᱵᱚ ᱪᱮᱫ ᱵᱚ ᱧᱟᱢ ᱠᱟᱱᱟ? ᱡᱮ ᱥᱚᱢᱟᱡᱽ ᱢᱟᱱᱮ ᱟᱵᱚ ᱫᱚᱵᱚ ᱵᱩᱡᱷᱟᱹᱣ ᱧᱟᱢ ᱠᱮᱜᱼᱟ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ᱾ ᱢᱮᱱᱠᱷᱟᱱ ᱟᱹᱰᱤ ᱜᱟᱱ ᱦᱚᱲ ᱫᱚ ᱱᱤᱛ ᱦᱚᱸᱠᱚ ᱵᱩᱡᱷᱟᱹᱣᱮᱜᱼᱟ ᱥᱚᱢᱟᱡᱽ ᱢᱟᱱᱮ ᱪᱷᱩᱛ ᱪᱷᱟᱹᱴᱭᱟᱹᱨ, ᱵᱟᱯᱞᱟ ᱵᱤᱦᱟᱹ, ᱵᱷᱟᱸᱰᱟᱱ ᱦᱩᱢᱩᱜ, ᱫᱚᱨᱵᱟᱨ, ᱯᱟᱨᱟᱵᱽ ᱯᱩᱱᱟᱹᱭ, ᱵᱚᱸᱜᱟ ᱵᱩᱨᱩ ᱜᱮ ᱚᱱᱟᱜᱮ ᱟᱵᱚᱣᱟᱜ ᱥᱚᱢᱟᱡᱽ᱾ ᱞᱮᱠᱤᱱ ᱟᱵᱚ ᱚᱱᱟ ᱥᱚᱢᱟᱡᱽ ᱨᱮᱭᱟᱜ ᱯᱚᱨᱤᱵᱷᱟᱥᱟ ᱵᱚ ᱢᱟᱨᱟᱝ ᱠᱮᱫ ᱠᱷᱟᱱ, ᱡᱮ ᱡᱩᱫᱤ ᱟᱹᱫᱤᱵᱟᱹᱥᱤ ᱠᱚᱣᱟᱜ ᱱᱚᱣᱟ ᱵᱷᱟᱨᱚᱛ ᱫᱤᱥᱚᱢ ᱨᱮ ᱪᱮ ᱫᱷᱟᱹᱨᱛᱤ ᱨᱮ ᱦᱟᱥᱟ ᱵᱷᱟᱥᱟ ᱡᱟᱹᱛᱤ ᱫᱷᱚᱨᱚᱢ ᱠᱚ ᱨᱮᱡ ᱪᱟᱵᱟᱜᱼᱟ, ᱤᱱᱟᱹ ᱠᱷᱟᱱ ᱢᱟ ᱦᱚᱲ ᱜᱮᱠᱚ ᱪᱟᱵᱟᱜᱼᱟ᱾ ᱛᱚ ᱥᱚᱢᱟᱡᱽ ᱚᱴᱳᱢᱮᱴᱤᱠ ᱪᱟᱵᱟᱜᱼᱟ᱾ ᱛᱚ ᱱᱚᱣᱟ ᱵᱟᱧᱪᱟᱣ ᱞᱟᱹᱜᱤᱫ ᱟᱵᱚ ᱵᱚ ᱢᱮᱱ ᱠᱮᱜᱼᱟ ᱡᱩᱢᱤᱫᱚᱜ ᱞᱟᱹᱠᱛᱤᱭᱟ᱾ ᱟᱨ ᱡᱩᱢᱤᱫᱚᱜ ᱞᱟᱹᱜᱤᱫ ᱵᱚ ᱵᱤᱪᱟᱹᱨ ᱠᱮᱜᱼᱟ ᱡᱮ ᱵᱟᱹᱲᱤᱡᱟᱜ ᱠᱚ ᱵᱟᱹᱜᱤ ᱦᱩᱭᱩᱜᱼᱟ, ᱵᱮᱥᱟᱜ ᱠᱚ ᱟᱯᱱᱟᱨ ᱦᱩᱭᱩᱜᱼᱟ᱾ ᱱᱚᱣᱟ ᱥᱤᱢᱯᱚᱞ ᱠᱚᱱᱥᱮᱯᱴ ᱠᱟᱱᱟ ᱡᱮ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱜᱼᱟ, ᱛᱚᱵᱮ ᱮᱱᱟᱝ ᱥᱚᱢᱟᱡᱽ ᱵᱟᱧᱪᱟᱜᱼᱟ᱾ ᱟᱨ ᱱᱚᱣᱟ ᱠᱚ ᱵᱟᱧᱪᱟᱣ ᱞᱟᱹᱜᱤᱫ ᱡᱩᱢᱤᱫᱚᱜ ᱦᱩᱭᱩᱜᱼᱟ᱾ ᱵᱟᱨ ᱞᱮᱠᱟᱱ ᱡᱩᱢᱤᱫ, ᱦᱚᱲ ᱡᱩᱢᱤᱫ ᱦᱚᱸ, ᱵᱷᱳᱴ ᱡᱩᱢᱤᱫ ᱦᱚᱸ, ᱢᱟᱱᱮ ᱥᱟᱢᱟᱡᱤᱠ ᱡᱩᱢᱤᱫ ᱦᱚᱸ ᱟᱨ ᱨᱟᱡᱽᱱᱤᱛᱤᱠ ᱡᱩᱢᱤᱫ᱾ ᱟᱨ ᱱᱚᱣᱟ ᱡᱩᱢᱤᱫ ᱵᱮᱱᱟᱣ ᱞᱟᱹᱜᱤᱫ ᱛᱮ ᱟᱵᱚ ᱛᱟᱞᱟᱨᱮ ᱡᱟᱦᱟᱸ ᱵᱟᱹᱲᱤᱡᱟᱜ ᱠᱚ ᱢᱮᱱᱟᱜᱼᱟ, ᱵᱤᱪᱟᱹᱨ ᱟᱠᱟᱨ ᱛᱮᱦᱚᱸ ᱟᱨ ᱰᱟᱦᱟᱨ ᱪᱮ ᱮᱡᱮᱱᱰᱟ ᱟᱠᱟᱨ ᱛᱮ᱾ ᱵᱤᱪᱟᱹᱨ ᱟᱠᱟᱨ ᱛᱮ ᱟᱵᱚ ᱪᱮᱫ ᱵᱚ ᱢᱮᱛᱟᱜ ᱠᱟᱱᱟ ᱵᱟᱹᱲᱤᱡᱟᱜ? ᱢᱟᱨᱮ ᱩᱭᱦᱟᱹᱨ᱾ ᱟᱵᱚ ᱛᱟᱞᱟᱨᱮ ᱱᱤᱛ ᱦᱚᱸ ᱟᱹᱰᱤ ᱜᱟᱱ ᱦᱚᱲ ᱠᱚ ᱜᱟᱞᱢᱟᱨᱟᱣᱟ ᱡᱮ ᱟᱵᱚ ᱫᱚ ᱵᱟᱵᱚ ᱨᱟᱡᱽᱱᱤᱛᱤᱭᱟ, ᱟᱵᱚ ᱫᱚ ᱥᱮᱫᱟᱭ ᱞᱮᱠᱟ᱾ ᱟᱫᱚ ᱟᱵᱚᱣᱟᱜ ᱦᱤᱥᱟᱹᱵ ᱛᱮ, ᱥᱮᱸᱜᱮᱞ ᱦᱤᱥᱟᱹᱵ ᱛᱮᱫᱚ ᱱᱚᱣᱟ ᱫᱚ ᱢᱟᱨᱮ ᱩᱭᱦᱟᱹᱨ ᱠᱟᱱᱟ, ᱢᱟᱱᱮ ᱟᱣᱩᱴᱰᱮᱴᱮᱰ, ᱮᱠᱥᱯᱟᱭᱨᱤ ᱩᱭᱦᱟᱹᱨ ᱠᱟᱱᱟ᱾ ᱟᱨ ᱢᱟᱨᱮ ᱰᱟᱦᱟᱨ ᱫᱚ ᱪᱮᱫ ᱠᱟᱱᱟ? ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ, ᱦᱤᱥᱟᱹ ᱥᱩᱭᱟᱹ, ᱵᱷᱳᱴ ᱠᱤᱨᱤᱧ ᱟᱹᱠᱷᱨᱤᱧ, ᱟᱹᱫᱤᱵᱟᱹᱥᱤ ᱢᱚᱦᱤᱞᱟ ᱵᱤᱨᱳᱫᱷᱤ ᱢᱟᱱᱚᱥᱤᱠᱛᱟ, ᱟᱨ ᱟᱯᱱᱟ ᱟᱯᱱᱤ ᱞᱟᱡ ᱟᱨ ᱯᱚᱨᱤᱵᱟᱨ ᱞᱟᱹᱜᱤᱫ ᱜᱮ ᱩᱭᱦᱟᱹᱨ ᱢᱮ, ᱵᱟᱹᱠᱤ ᱦᱚᱲ ᱞᱟᱹᱜᱤᱫ, ᱥᱚᱢᱟᱡᱽ ᱞᱟᱹᱜᱤᱫ ᱫᱚ ᱟᱞᱚᱢ ᱩᱭᱦᱟᱹᱨᱟ᱾ ᱟᱫᱚ ᱱᱚᱣᱟ ᱠᱚᱜᱮ ᱟᱵᱚᱣᱟᱜ ᱟᱫᱚᱛ ᱛᱟᱦᱮᱱᱟ᱾ ᱱᱚᱝᱠᱟ ᱜᱮ ᱡᱟᱣ ᱡᱩᱜᱽ ᱵᱚ ᱠᱟᱹᱢᱤᱭᱟ, ᱤᱱᱟᱹᱠᱷᱟᱱ ᱛᱤᱥ ᱦᱚᱸ ᱵᱟᱵᱚ ᱡᱩᱢᱤᱫ ᱫᱟᱲᱮᱭᱟᱜᱼᱟ᱾ ᱚᱱᱟᱛᱮ ᱟᱵᱚ ᱫᱚ ᱱᱟᱣᱟ ᱩᱭᱦᱟᱹᱨ, ᱱᱟᱣᱟ ᱮᱡᱮᱱᱰᱟ ᱵᱚ ᱮᱢ ᱠᱮᱜᱼᱟ ᱡᱮ ᱦᱚᱲ ᱡᱩᱢᱤᱫ ᱟᱨ ᱵᱷᱳᱴ ᱡᱩᱢᱤᱫ ᱛᱮ ᱮᱱᱟᱝ ᱮᱢ ᱡᱤᱛᱠᱟᱹᱨᱚᱜᱼᱟ᱾ ᱟᱨ ᱱᱟᱣᱟ ᱰᱟᱦᱟᱨ ᱪᱮ ᱱᱟᱣᱟ ᱮᱡᱮᱱᱰᱟ ᱫᱚ ᱪᱮᱫ? ᱡᱩᱢᱤᱫ ᱠᱟᱛᱮ ᱦᱟᱥᱟ ᱵᱷᱟᱥᱟ ᱡᱟᱹᱛᱤ ᱫᱷᱚᱨᱚᱢ ᱠᱚᱵᱚ ᱵᱟᱧᱪᱟᱣᱟ᱾ ᱟᱫᱚ ᱱᱚᱜᱼᱚᱭ ᱡᱮ ᱟᱹᱰᱤ ᱢᱟᱱᱮ ᱠᱚᱢᱯᱞᱤᱴ, ᱢᱟᱱᱮ ᱠᱚᱢᱯᱞᱤᱴ ᱟᱨ ᱠᱚᱝᱠᱨᱤᱴ ᱟᱵᱚᱣᱟᱜ ᱱᱟᱣᱟ ᱩᱭᱦᱟᱹᱨ, ᱱᱟᱣᱟ ᱰᱟᱦᱟᱨ ᱡᱟᱦᱟᱸ ᱵᱚ ᱥᱟᱯᱲᱟᱣ ᱟᱠᱟᱫ, ᱥᱟᱡᱟᱣ ᱟᱠᱟᱫ, ᱚᱱᱟ ᱪᱮᱛᱟᱱ ᱨᱮ ᱛᱮᱦᱮᱧ ᱨᱟᱸᱪᱤ ᱠᱷᱚᱱ ᱦᱤᱡᱩᱜ ᱠᱟᱱ ᱡᱚᱦᱚᱜ ᱜᱟᱹᱰᱤ ᱨᱮᱦᱚᱸ ᱞᱤᱧ ᱩᱭᱦᱟᱹᱨᱮᱫ ᱛᱟᱦᱮᱸᱫ ᱡᱮ ᱚᱠᱟ ᱡᱤᱱᱤᱥ ᱱᱟᱢᱵᱟᱨ 1 ᱟᱨ ᱱᱟᱢᱵᱟᱨ 2 ᱵᱚ ᱦᱮᱱᱰᱮᱞ ᱞᱮᱠᱷᱟᱱ ᱟᱵᱚ ᱵᱟᱹᱠᱤ ᱡᱤᱱᱤᱥ ᱞᱟᱜᱮ ᱵᱚ ᱴᱷᱤᱠ ᱫᱟᱲᱮᱭᱟᱜᱼᱟ᱾ ᱟᱫᱚ ᱚᱱᱟ ᱪᱮᱛᱟᱱ ᱨᱮᱜᱮ ᱢᱤᱫ ᱵᱟᱨ ᱠᱚᱝᱠᱨᱤᱴ ᱠᱟᱛᱷᱟ ᱟᱯᱮ ᱞᱟᱹᱭ ᱥᱟᱱᱟᱧ ᱠᱟᱱᱟ᱾ ᱱᱚᱣᱟ ᱵᱷᱟᱨᱚᱛ ᱨᱮᱭᱟᱜ ᱰᱮᱢᱳᱠᱨᱮᱥᱤ ᱨᱮ ᱡᱚᱱᱚᱥᱚᱠᱛᱤ ᱱᱚᱣᱟ ᱡᱮᱛᱮ ᱠᱷᱚᱡ ᱢᱟᱨᱟᱝ ᱥᱚᱠᱛᱤ ᱠᱟᱱᱟ᱾ ᱰᱮᱢᱳᱠᱨᱮᱥᱤ ᱠᱮ ᱢᱟᱱᱮ ᱜᱮ ᱠᱟᱱᱟ ᱡᱚᱱᱚᱛᱚᱱᱛᱨᱚ, ᱯᱨᱚᱡᱟᱛᱚᱱᱛᱨᱚ, ᱢᱟᱱᱮ ᱯᱨᱚᱡᱟ ᱠᱚᱣᱟᱜ ᱛᱚᱱᱛᱨᱚ, ᱯᱨᱚᱡᱟ ᱠᱚᱣᱟᱜ ᱛᱤᱨᱮ ᱯᱟᱣᱟᱨ, ᱡᱚᱱᱚᱛᱟ ᱜᱮ ᱫᱤᱥᱚᱢ ᱨᱤᱱ ᱢᱟᱹᱞᱤᱠ ᱠᱟᱱᱟ ᱠᱚ᱾ ᱦᱮᱸ, ᱩᱱᱠᱩ ᱵᱷᱳᱴ ᱠᱟᱛᱮ ᱟᱠᱚᱨᱤᱱ ᱡᱚᱱᱚᱯᱨᱚᱛᱤᱱᱤᱫᱷᱤ ᱱᱩᱠᱩ ᱥᱮᱫ ᱠᱷᱚᱡ ᱟᱥᱮᱢᱵᱞᱤ ᱯᱟᱨᱞᱤᱢᱮᱱᱴ ᱨᱮᱠᱚ ᱫᱩᱲᱩᱵᱼᱟ ᱟᱨ ᱟᱠᱚᱣᱟᱜ ᱠᱟᱛᱷᱟ ᱠᱚ ᱨᱚᱲᱟ, ᱟᱠᱚᱣᱟᱜ ᱯᱚᱞᱤᱥᱤ ᱠᱚ ᱞᱟᱹᱜᱩᱭᱟ ᱟᱨ ᱡᱚᱱᱚᱛᱟ ᱠᱚᱣᱟᱜ ᱡᱟᱦᱟᱸ ᱤᱪᱪᱷᱟ, ᱚᱱᱟ ᱚᱱᱩᱡᱟᱭᱤ ᱠᱟᱹᱢᱤ ᱨᱮᱭᱟᱜ ᱠᱚ ᱪᱮᱥᱴᱟᱭᱟ᱾ ᱛᱚ ᱡᱚᱱᱚᱥᱚᱠᱛᱤ ᱟᱵᱚᱣᱟᱜ ᱫᱚ ᱱᱤᱛ ᱫᱚ ᱵᱟᱹᱱᱩᱜᱼᱟ᱾ ᱛᱚ ᱡᱚᱱᱚᱥᱚᱠᱛᱤ ᱫᱚ ᱪᱮᱫᱟᱜ ᱵᱟᱹᱱᱩᱜᱼᱟ? ᱠᱟᱨᱚᱱ ᱟᱵᱚᱨᱮᱱ ᱡᱚᱱᱚ, ᱩᱱᱠᱩ ᱫᱚ ᱟᱹᱛᱩ ᱟᱹᱛᱩ ᱨᱮ ᱢᱮᱱᱟᱜ ᱠᱚᱣᱟ᱾ ᱟᱨ ᱟᱹᱛᱩ ᱨᱮᱭᱟᱜ ᱯᱨᱚᱵᱞᱮᱢ ᱫᱚ ᱠᱟᱱᱟ ᱟᱵᱚᱣᱟᱜ ᱢᱟᱨᱮ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱟᱹᱭᱩᱨᱤᱭᱟᱹ᱾ ᱩᱱᱤ ᱡᱮ ᱠᱮᱯᱴᱮᱱ, ᱩᱱᱤ ᱵᱟᱭ ᱴᱷᱤᱠ ᱠᱟᱨᱚᱱ ᱛᱮ ᱢᱟᱨᱮ ᱵᱚᱦᱚᱜ, ᱢᱩᱨᱩᱠ ᱵᱚᱦᱚᱜ, ᱵᱩᱞᱩᱜ ᱵᱚᱦᱚᱜ ᱟᱨ ᱥᱚᱝᱵᱤᱫᱷᱟᱱ ᱟᱭᱤᱱ ᱠᱚ ᱵᱟᱭ ᱵᱩᱡᱷᱟᱹᱣ ᱛᱮ ᱡᱮᱛᱮ ᱟᱹᱛᱩ ᱜᱮ ᱡᱩᱢᱤᱫ ᱡᱟᱭᱜᱟ ᱨᱮ ᱵᱟᱝ ᱡᱩᱢᱤᱫ, ᱵᱮᱥ ᱡᱟᱭᱜᱟ ᱨᱮ ᱵᱟᱹᱲᱤᱡ ᱚᱵᱚᱥᱛᱷᱟ ᱨᱮ ᱢᱮᱱᱟᱜ ᱠᱚᱣᱟ᱾ ᱟᱨ ᱚᱱᱟ ᱠᱟᱨᱚᱱ ᱛᱮ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ ᱤᱛᱭᱟᱫᱤ ᱤᱛᱭᱟᱫᱤ ᱠᱚ ᱡᱮᱛᱮᱭᱟᱜ ᱪᱟᱞᱟᱜ ᱠᱟᱱᱟ᱾ ᱟᱫᱚ ᱱᱚᱣᱟ ᱟᱵᱚ ᱡᱟᱵ ᱛᱟᱠ ᱵᱟᱵᱚ ᱴᱷᱤᱠᱟ, ᱛᱟᱵ ᱛᱟᱠ ᱛᱤᱥ ᱦᱚᱸ ᱟᱹᱫᱤᱵᱟᱹᱥᱤ ᱡᱚᱱᱚᱥᱚᱠᱛᱤ ᱫᱚ ᱵᱟᱭ ᱵᱮᱱᱟᱜᱼᱟ᱾ ᱱᱩᱭ ᱫᱚ ᱦᱚᱲᱮ ᱥᱟᱸᱜᱮ ᱜᱮ ᱨᱮᱦᱚᱸ ᱠᱳᱱᱳ ᱵᱷᱮᱞᱩ ᱪᱮ ᱢᱩᱞᱞᱚ ᱱᱩᱭᱟᱜ ᱫᱚ ᱵᱟᱹᱱᱩᱜ᱾ ᱱᱩᱭ ᱫᱚ ᱯᱚᱥᱲᱟ ᱚᱪᱚᱜ ᱨᱮ, ᱨᱮᱡ ᱚᱪᱚᱜ ᱨᱮ, ᱜᱩᱡᱩᱜ ᱚᱪᱚᱜ ᱦᱚᱨ ᱨᱮᱜᱮ ᱛᱤᱸᱜᱩ ᱟᱠᱟᱱᱟᱭ᱾ ᱡᱩᱢᱤᱫ ᱵᱟᱝᱛᱮ, ᱵᱩᱡᱷᱟᱹᱣ ᱵᱟᱝ᱾ ᱟᱨ ᱡᱩᱢᱤᱫᱚᱜᱼᱟᱭ ᱪᱮᱫᱟᱜ, ᱚᱱᱟ ᱵᱩᱡᱷᱟᱹᱣ ᱵᱟᱹᱱᱩᱜ᱾ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱨᱮᱭᱟᱜ ᱮᱡᱮᱱᱰᱟ ᱵᱟᱹᱱᱩᱜ, ᱵᱤᱪᱟᱹᱨ ᱵᱟᱹᱱᱩᱜ, ᱩᱭᱦᱟᱹᱨ ᱵᱟᱹᱱᱩᱜ᱾ ᱪᱟᱨᱪᱟ ᱵᱟᱹᱱᱩᱜ᱾ ᱛᱚ ᱯᱟᱹᱦᱤᱞᱟ ᱡᱤᱱᱤᱥ ᱫᱚ ᱤᱧᱟᱹᱜ ᱩᱭᱦᱟᱹᱨ ᱛᱮ ᱟᱵᱚ ᱟᱵᱚᱣᱟᱜ ᱟᱹᱛᱩ ᱴᱷᱤᱠ ᱦᱩᱭᱩᱜ᱾ ᱠᱟᱨᱚᱱ ᱡᱮᱛᱮ ᱟᱹᱛᱩ ᱨᱮᱜᱮ ᱵᱷᱩᱛ ᱢᱮᱱᱟᱜ ᱠᱚᱣᱟ, ᱰᱟᱹᱱ ᱢᱮᱱᱟᱜ ᱠᱚᱣᱟ, ᱟᱨ ᱱᱩᱠᱩ ᱜᱮ ᱟᱵᱚ ᱠᱚ ᱡᱚᱢ ᱵᱚᱱ ᱠᱟᱱᱟ᱾ ᱟᱨ ᱱᱩᱠᱩᱭ ᱠᱮᱯᱴᱮᱱ ᱫᱚ ᱟᱹᱛᱩ ᱟᱹᱛᱩ ᱨᱮ ᱡᱟᱦᱟᱸᱭ ᱵᱚ ᱢᱮᱛᱟ ᱠᱚ ᱠᱟᱱᱟ ᱢᱟᱹᱡᱷᱤ ᱵᱟᱵᱟ, ᱩᱱᱠᱩ ᱢᱟᱨᱮ ᱵᱚᱦᱚᱜ, ᱢᱩᱨᱩᱠ ᱵᱚᱦᱚᱜ, ᱵᱩᱞ ᱵᱚᱦᱚᱜ, ᱥᱚᱝᱵᱤᱫᱷᱟᱱ ᱟᱹᱭᱤᱱ ᱵᱟᱝ ᱵᱩᱡᱷᱟᱹᱣ ᱠᱟᱨᱚᱱ ᱛᱮ ᱚᱠᱟ ᱟᱹᱛᱩ ᱨᱮᱦᱚᱸ ᱫᱷᱚᱨᱚᱢ ᱫᱩᱞᱟᱹᱲ, ᱵᱷᱟᱥᱟ ᱫᱩᱞᱟᱹᱲ, ᱦᱟᱥᱟ ᱫᱩᱞᱟᱹᱲ, ᱤᱡᱽᱡᱚᱛ ᱫᱩᱞᱟᱹᱲ, ᱨᱳᱡᱽᱜᱟᱨ ᱫᱩᱞᱟᱹᱲ, ᱱᱚᱣᱟ ᱠᱚ ᱵᱟᱠᱚ ᱪᱮᱫ ᱫᱟᱲᱮᱭᱟᱜᱼᱟ᱾ ᱟᱫᱚ ᱱᱚᱣᱟ ᱪᱮᱛᱟᱱ ᱨᱮ ᱟᱵᱚ ᱟᱹᱰᱤ ᱰᱷᱮᱨ ᱯᱷᱳᱠᱟᱥ ᱮᱢᱚᱜ ᱦᱩᱭᱩᱜ, ᱟᱹᱰᱤ ᱰᱷᱮᱨ ᱮᱱᱟᱨᱡᱤ ᱮᱢᱚᱜ ᱦᱩᱭᱩᱜᱼᱟ᱾ ᱟᱨ ᱚᱱᱟ ᱞᱟᱹᱜᱤᱫ ᱛᱮᱜᱮ ᱟᱹᱫᱤᱵᱟᱹᱥᱤ ᱥᱮᱸᱜᱮᱞ ᱚᱵᱷᱤᱭᱟᱱ ᱫᱚᱵᱚ ᱯᱷᱟᱭᱥᱞᱟ ᱠᱮᱜᱼᱟ ᱡᱮ ᱟᱵᱚ ᱜᱮ ᱥᱚᱢᱟᱡᱽ ᱵᱮᱱᱟᱜ ᱦᱩᱭᱩᱜᱼᱟ᱾ ᱟᱨ ᱥᱚᱢᱟᱡᱽ ᱵᱮᱱᱟᱜ ᱞᱟᱹᱜᱤᱫ ᱟᱹᱛᱩ ᱟᱹᱛᱩ ᱨᱮ ᱥᱮᱸᱜᱮᱞ ᱢᱟᱹᱡᱷᱤ, ᱥᱮᱸᱜᱮᱞ ᱯᱚᱨᱤᱵᱟᱨ, ᱥᱮᱸᱜᱮᱞ ᱵᱷᱚᱞᱚᱱᱴᱤᱭᱟᱨ ᱠᱚ ᱵᱮᱱᱟᱣ᱾ ᱥᱮᱸᱜᱮᱞ ᱥᱚᱢᱟᱡᱽ ᱢᱟᱱᱮ ᱢᱟᱨᱥᱟᱞ ᱥᱚᱢᱟᱡᱽ᱾ ᱧᱩᱛ ᱥᱚᱢᱟᱡᱽ ᱜᱮ ᱱᱤᱛ ᱫᱚ ᱢᱮᱱᱟᱜᱼᱟ, ᱵᱩᱞ ᱥᱚᱢᱟᱡᱽ᱾ ᱟᱫᱚ ᱚᱱᱟ ᱢᱟᱨᱥᱟᱞ ᱥᱚᱢᱟᱡᱽ ᱨᱮ ᱠᱚᱱᱵᱷᱟᱨᱴ ᱞᱟᱹᱜᱤᱫ ᱛᱮ ᱟᱵᱚ ᱟᱹᱰᱤ ᱰᱷᱮᱨ ᱮᱱᱟᱨᱡᱤ ᱞᱟᱜᱟᱣ ᱦᱩᱭ ᱟᱵᱚᱣᱟ᱾ ᱟᱨ ᱱᱤᱛ ᱥᱮᱸᱜᱮᱞ ᱠᱷᱩᱱᱴᱤ ᱨᱮᱭᱟᱜ ᱡᱟᱦᱟᱸ ᱠᱟᱹᱢᱤ ᱦᱚᱨᱟ ᱵᱚ ᱥᱟᱵ ᱟᱠᱟᱫᱼᱟ, ᱱᱚᱣᱟ ᱫᱚ ᱚᱱᱟ ᱥᱮᱫ ᱠᱟᱹᱢᱤ ᱜᱚᱲᱚ ᱞᱟᱹᱜᱤᱫ ᱠᱟᱱᱟ᱾ ᱟᱹᱛᱩ ᱟᱹᱛᱩ ᱨᱮ ᱢᱟᱲᱟᱝ ᱥᱮᱸᱜᱮᱞ ᱠᱷᱩᱱᱴᱤ, ᱯᱚᱧᱪᱟᱭᱮᱛ ᱪᱮ ᱚᱧᱪᱚᱞ ᱨᱮ ᱥᱮᱸᱜᱮᱞ ᱠᱷᱩᱱᱴᱤ, ᱵᱞᱚᱠ ᱨᱮ ᱥᱮᱸᱜᱮᱞ ᱠᱷᱩᱱᱴᱤ, ᱡᱤᱞᱟᱹ ᱨᱮ ᱥᱮᱸᱜᱮᱞ ᱠᱷᱩᱱᱴᱤ ᱵᱮᱱᱟᱣ ᱞᱮᱱᱠᱷᱟᱱ ᱠᱚ ᱢᱟᱲᱟᱝ ᱟᱵᱚᱣᱟᱜ ᱵᱤᱪᱟᱹᱨ ᱯᱟᱥᱱᱟᱜ᱾ ᱳᱭᱮᱥᱴ ᱵᱮᱝᱜᱚᱞ ᱜᱚᱵᱷᱚᱨᱱᱢᱮᱱᱴ ᱢᱤᱫᱴᱟᱝ ᱠᱟᱨᱡᱚᱠᱨᱚᱢᱮ ᱦᱟᱛᱟᱣ ᱟᱠᱟᱫᱼᱟ, ᱫᱩᱣᱟᱨᱮ ᱫᱩᱣᱟᱨᱮ ᱥᱚᱨᱠᱟᱨ, ᱢᱟᱱᱮ ᱥᱚᱨᱠᱟᱨ ᱫᱩᱣᱟᱹᱨ ᱫᱩᱣᱟᱹᱨᱮ ᱥᱮᱴᱮᱨᱚᱜ᱾ ᱴᱷᱤᱠ ᱚᱱᱠᱟ ᱜᱮ ᱟᱵᱚ ᱟᱹᱫᱤᱵᱟᱹᱥᱤ ᱥᱮᱸᱜᱮᱞ ᱚᱵᱷᱤᱭᱟᱱ ᱨᱮᱭᱟᱜ ᱵᱤᱪᱟᱹᱨ ᱫᱷᱟᱨᱟ ᱠᱟᱹᱢᱤ ᱦᱚᱨᱟ ᱫᱩᱣᱟᱹᱨ ᱫᱩᱣᱟᱹᱨ ᱡᱮᱛᱮ ᱦᱚᱲᱟᱜ ᱵᱚᱦᱚᱜ ᱨᱮ ᱥᱮᱴᱮᱨ ᱦᱩᱭ ᱟᱵᱚᱱᱟ᱾ ᱱᱚᱣᱟ ᱥᱮᱴᱮᱨ ᱞᱮᱱᱠᱷᱟᱱ ᱜᱮ ᱟᱠᱚ ᱛᱮᱜᱮ ᱦᱚᱲ ᱵᱤᱪᱟᱹᱨ ᱠᱚ ᱮᱦᱚᱵᱟ, ᱵᱮᱥ ᱟᱨ ᱵᱟᱹᱲᱤᱡ᱾ ᱱᱤᱛ ᱫᱚ ᱛᱤᱥ ᱦᱚᱸ ᱥᱚᱢᱟᱡᱽ ᱨᱮ ᱵᱮᱥ ᱟᱨ ᱵᱟᱹᱲᱤᱡ ᱨᱮᱭᱟᱜ ᱵᱤᱪᱟᱹᱨ ᱵᱟᱭ ᱦᱩᱭ ᱟᱠᱟᱱᱟ᱾ ᱢᱮᱱᱠᱷᱟᱱ ᱵᱤᱪᱟᱹᱨ ᱜᱮ ᱵᱟᱭ ᱦᱩᱭᱩᱜ ᱠᱟᱱ ᱠᱷᱟᱱ ᱡᱟᱦᱟᱸ ᱞᱮᱠᱟ ᱪᱟᱞᱟᱜ ᱠᱟᱱᱟ ᱚᱱᱠᱟ ᱜᱮ ᱪᱟᱞᱟᱜ ᱠᱟᱱᱟ᱾ ᱛᱚ ᱱᱚᱣᱟ ᱦᱩᱭᱱᱟ ᱯᱨᱚᱛᱷᱚᱢ ᱠᱟᱛᱷᱟ, ᱡᱮ ᱟᱹᱛᱩ ᱵᱟᱵᱚ ᱠᱮᱴᱮᱡ ᱞᱮᱠᱷᱟᱱ, ᱟᱹᱛᱩ ᱨᱮ ᱡᱩᱢᱤᱫ ᱵᱟᱵᱚ ᱵᱮᱱᱟᱣ ᱞᱮᱠᱷᱟᱱ ᱟᱵᱚ ᱫᱚ ᱛᱤᱥ ᱦᱚᱸ ᱵᱟᱵᱚ ᱡᱤᱛᱠᱟᱹᱨᱚᱜᱼᱟ᱾ ᱪᱮᱫ ᱦᱚᱸ ᱯᱚᱨᱤᱵᱚᱨᱛᱚᱱ ᱵᱟᱭ ᱦᱤᱡᱩᱜᱼᱟ᱾ ᱟᱨ ᱜᱩᱡᱩᱜ ᱥᱮᱫ ᱜᱮ ᱠᱟᱹᱡ ᱠᱟᱹᱡ ᱛᱮ ᱯᱩᱨᱟᱹ ᱵᱚ ᱢᱚᱦᱰᱟᱜᱼᱟ᱾ ᱫᱚᱥᱟᱨ ᱠᱟᱛᱷᱟ, ᱤᱱᱟᱹ ᱠᱷᱟᱱ ᱫᱚ ᱥᱚᱢᱟᱫᱷᱟᱱ ᱪᱮᱫ ᱠᱟᱱᱟ? ᱫᱚᱥᱟᱨ ᱯᱚᱭᱮᱱᱴ ᱫᱚ ᱥᱚᱢᱟᱫᱷᱟᱱ᱾ ᱛᱚ ᱵᱷᱟᱨᱚᱛ ᱫᱤᱥᱚᱢ ᱨᱮᱫᱚ ᱨᱟᱡᱽᱱᱤᱛᱤ ᱜᱮ ᱥᱚᱢᱟᱫᱷᱟᱱ᱾ Politics is the solution. ᱟᱫᱚ ᱱᱚᱣᱟ ᱪᱮᱛᱟᱱ ᱨᱮ ᱟᱹᱰᱤ ᱢᱟᱨᱟᱝ ᱯᱨᱚᱵᱞᱮᱢ ᱪᱟᱞᱟᱜ ᱠᱟᱱᱟ᱾ ᱟᱵᱚᱨᱮᱱ ᱪᱟᱹᱠᱨᱤᱡᱤᱵᱤ ᱥᱟᱸᱜᱮ, ᱵᱩᱫᱽᱫᱷᱤᱡᱤᱵᱤ, ᱢᱟᱹᱡᱷᱤ ᱯᱟᱨᱜᱟᱱᱟ, ᱥᱟᱢᱟᱡᱤᱠ ᱨᱟᱡᱽᱱᱤᱛᱤᱠ ᱟᱹᱭᱩᱨᱤᱭᱟᱹ, ᱱᱩᱠᱩ 50 ᱥᱟᱞ ᱜᱟᱱ ᱠᱚ ᱯᱨᱚᱪᱟᱨ ᱟᱠᱟᱫ, ᱟᱵᱚ ᱫᱚ ᱱᱚᱱ ᱯᱚᱞᱤᱴᱤᱠᱟᱞ, ᱟᱵᱚ ᱫᱚ ᱥᱚᱢᱟᱡᱽ ᱨᱮ ᱨᱟᱡᱽᱱᱤᱛᱤ ᱵᱟᱵᱚ ᱜᱟᱞᱢᱟᱨᱟᱣ, 50 ᱥᱟᱞ ᱜᱟᱱ᱾ ᱟᱨ ᱱᱚᱣᱟ ᱫᱚ ᱟᱥᱮᱠᱟᱭ ᱮᱦᱚᱵ ᱟᱠᱟᱫ, ᱟᱨ ᱟᱥᱮᱠᱟᱭ ᱵᱮᱱᱟᱣ ᱞᱮᱫᱼᱟ ᱜᱩᱨᱩ ᱜᱚᱢᱠᱮ ᱨᱚᱜᱷᱩᱱᱟᱛᱷ ᱢᱩᱨᱢᱩ᱾ ᱟᱨ ᱢᱟᱹᱡᱷᱤ ᱯᱟᱨᱜᱟᱱᱟ ᱢᱟᱦᱟᱞ ᱫᱚ ᱠᱤᱪᱷᱩ ᱥᱮᱨᱢᱟ ᱢᱟᱲᱟᱝ ᱠᱷᱚᱱ ᱪᱟᱞᱟᱜ ᱠᱟᱱᱟ, ᱞᱮᱠᱤᱱ ᱟᱥᱮᱠᱟ ᱫᱚ ᱮᱦᱚᱵ ᱠᱷᱚᱱ ᱱᱤᱛ ᱦᱟᱹᱵᱤᱡ ᱱᱚᱣᱟ ᱜᱮ ᱯᱨᱚᱪᱟᱨᱮᱫᱼᱟ ᱡᱮ ᱟᱵᱚ ᱫᱚ ᱱᱚᱱ ᱯᱚᱞᱤᱴᱤᱠᱟᱞ, ᱟᱵᱚ ᱫᱚ ᱥᱚᱢᱟᱡᱽ ᱨᱮ ᱨᱟᱡᱽᱱᱤᱛᱤ ᱵᱟᱵᱚ ᱜᱟᱞᱢᱟᱨᱟᱣᱟ᱾ ᱟᱫᱚ ᱨᱟᱡᱽᱱᱤᱛᱤ ᱡᱚᱵ ᱛᱚᱠ ᱵᱟᱵᱚ ᱜᱟᱞᱢᱟᱨᱟᱣᱟ, ᱟᱵᱚ ᱪᱮᱫ ᱦᱚᱸ ᱥᱚᱢᱟᱫᱷᱟᱱ, ᱪᱮᱫ ᱦᱚᱸ ᱡᱩᱲᱩ ᱵᱟᱵᱚ ᱧᱟᱢᱟ᱾ ᱪᱟᱦᱮ ᱫᱷᱚᱨᱚᱢ ᱡᱩᱲᱩ ᱦᱩᱭᱩᱜ, ᱵᱷᱟᱥᱟ ᱡᱩᱲᱩ ᱦᱩᱭᱩᱜ, ᱠᱤᱪᱷᱩ ᱜᱟᱱ ᱦᱚᱲ ᱠᱚ ᱪᱟᱨᱪᱟᱭᱮᱫᱼᱟ ᱚᱞᱪᱤᱠᱤ ᱢᱤᱥᱚᱱ 2025, ᱚᱞᱪᱤᱠᱤ ᱵᱚ ᱪᱮᱫ ᱠᱟᱛᱮᱢ ᱪᱤᱠᱟᱹᱭᱟ? ᱡᱩᱫᱤ ᱵᱷᱟᱨᱚᱛ ᱥᱚᱨᱠᱟᱨ, ᱨᱟᱡᱽᱡᱚ ᱥᱚᱨᱠᱟᱨ ᱱᱚᱣᱟ ᱚᱞ ᱯᱟᱲᱦᱟᱣ ᱨᱮ, ᱥᱚᱨᱠᱟᱨᱤ ᱠᱟᱹᱢᱤ ᱨᱮ, ᱪᱟᱹᱠᱨᱤ ᱧᱟᱢᱚᱜ ᱠᱟᱹᱢᱤ ᱨᱮ, ᱨᱮᱰᱤᱭᱳ, ᱴᱮᱞᱤᱵᱷᱤᱡᱚᱱ, ᱠᱷᱚᱵᱚᱨ ᱠᱟᱜᱚᱡᱽ ᱨᱮ ᱵᱟᱭ ᱩᱪᱷᱟᱹᱱᱟ, ᱤᱱᱟᱹᱠᱷᱟᱱ ᱚᱞᱪᱤᱠᱤ ᱪᱮᱫ ᱠᱟᱛᱮᱢ ᱪᱤᱠᱟᱹᱭᱟ? ᱟᱫᱚ ᱤᱧᱟᱹᱜ ᱢᱮᱱ ᱨᱮᱭᱟᱜ ᱡᱮ ᱡᱟᱵ ᱛᱟᱠ ᱟᱵᱚ ᱨᱟᱡᱽᱱᱤᱛᱤᱠ ᱯᱨᱮᱥᱟᱨ ᱵᱟᱵᱚ ᱵᱮᱱᱟᱣ ᱫᱟᱲᱮᱭᱟᱜᱼᱟ, ᱟᱵᱚᱨᱮᱱ ᱡᱮᱛᱮ ᱦᱚᱲ ᱵᱷᱳᱴ ᱪᱮᱫᱟᱜ ᱵᱚ ᱮᱢᱮᱫ? ᱵᱷᱳᱴ ᱚᱠᱚᱭ ᱮᱢᱟᱭ ᱫᱚᱨᱠᱟᱨ? ᱵᱷᱳᱴ ᱵᱚᱫᱚᱞ ᱛᱮ ᱪᱮᱫ ᱠᱚᱭ ᱫᱚᱨᱠᱟᱨ? ᱱᱚᱣᱟ ᱵᱟᱵᱚ ᱪᱮᱫ ᱵᱷᱳᱨ ᱫᱚ ᱦᱟᱺᱰᱤ ᱯᱟᱹᱨᱣᱟᱹ ᱪᱟᱠᱷᱱᱟ, ᱯᱷᱩᱴᱵᱚᱞ ᱡᱟᱹᱨᱥᱤ, ᱫᱷᱩᱛᱤ ᱥᱟᱹᱲᱤ ᱜᱮᱠᱚ ᱮᱢᱟ ᱠᱚᱣᱟ᱾ ᱠᱤᱪᱷᱩ ᱜᱟᱱ ᱴᱟᱠᱟ ᱯᱩᱭᱥᱟᱹ ᱮᱢ ᱠᱟᱛᱮ ᱵᱷᱳᱴ ᱠᱚ ᱠᱤᱨᱤᱧ ᱡᱚᱝ᱾ ᱞᱮᱠᱤᱱ ᱡᱟᱦᱟᱸ ᱦᱤᱞᱳᱜ ᱜᱮ ᱱᱚᱣᱟ ᱠᱟᱛᱷᱟ ᱵᱚ ᱪᱮᱫ ᱠᱮᱜᱼᱟ ᱡᱮ ᱵᱷᱳᱴ ᱢᱟᱱᱮ ᱫᱚ ᱦᱟᱺᱰᱤ ᱯᱟᱹᱨᱣᱟᱹ ᱪᱟᱠᱷᱱᱟ ᱫᱚ ᱵᱟᱝ ᱠᱟᱱᱟ, ᱵᱷᱳᱴ ᱢᱟᱱᱮ ᱵᱤᱠᱟᱥ ᱠᱟᱱᱟ, ᱵᱷᱳᱴ ᱢᱟᱱᱮ ᱦᱟᱥᱟ ᱵᱷᱟᱥᱟ ᱡᱟᱹᱛᱤ ᱫᱷᱚᱨᱚᱢ ᱠᱟᱱᱟ, ᱤᱱᱟᱹ ᱦᱤᱞᱳᱜ ᱠᱷᱚᱱ ᱜᱮ ᱯᱚᱨᱤᱵᱚᱨᱛᱚᱱ ᱫᱚ᱾ ᱟᱨ ᱱᱚᱣᱟ ᱡᱤᱱᱤᱥ ᱵᱩᱡᱷᱟᱹᱣ ᱞᱟᱹᱜᱤᱫ ᱛᱮᱫᱚ ᱚᱞᱚᱜ ᱯᱟᱲᱦᱟᱜ ᱰᱷᱮᱨ ᱫᱚ ᱵᱟᱭ ᱞᱟᱹᱠᱛᱤ᱾ ᱢᱩᱥᱚᱞᱢᱟᱱ ᱠᱚ ᱵᱟᱠᱚ ᱚᱞ ᱯᱟᱲᱦᱟᱣ ᱟᱠᱟᱱᱟ, ᱩᱱᱠᱩ ᱠᱚ ᱵᱟᱰᱟᱭᱟ ᱵᱷᱳᱴ ᱢᱟᱱᱮ ᱡᱟᱹᱛᱤ ᱟᱨ ᱫᱷᱚᱨᱚᱢ, ᱵᱷᱳᱴ ᱢᱟᱱᱮ ᱵᱤᱠᱟᱥ, ᱵᱷᱳᱴ ᱢᱟᱱᱮ ᱯᱟᱣᱟᱨ᱾ ᱚᱱᱟᱛᱮ ᱢᱤᱫᱴᱟᱝ ᱵᱷᱳᱴ ᱦᱚᱸ ᱵᱟᱠᱚ ᱟᱹᱠᱷᱨᱤᱧᱟ᱾ 1 ᱞᱟᱠᱷ ᱴᱟᱠᱟ ᱮᱢᱟᱭ ᱨᱮᱦᱚᱸ ᱵᱟᱭ ᱟᱹᱠᱷᱨᱤᱧᱟ᱾ ᱚᱱᱟ ᱫᱚ ᱵᱷᱳᱴ ᱥᱟᱞᱟᱜ ᱟᱡᱟᱜ ᱫᱷᱚᱨᱚᱢ, ᱟᱡᱟᱜ ᱥᱚᱢᱟᱡᱽ, ᱟᱡᱟᱜ ᱵᱤᱠᱟᱥ, ᱟᱡᱟᱜ ᱯᱩᱨᱟᱹ ᱢᱟᱱᱮ ᱵᱷᱚᱵᱤᱥᱥᱚᱛ ᱮ ᱧᱮᱞ ᱧᱟᱢ ᱫᱟᱲᱮᱭᱟᱜᱼᱟ᱾ ᱞᱮᱠᱤᱱ ᱟᱹᱫᱤᱵᱟᱹᱥᱤ ᱫᱚ ᱢᱩᱥᱚᱞᱢᱟᱱ ᱠᱷᱚᱱ ᱰᱷᱮᱨ ᱵᱚ ᱚᱞ ᱯᱟᱲᱦᱟᱣ, ᱰᱷᱮᱨ ᱪᱟᱥᱵᱟᱥ ᱢᱮᱱᱟᱜᱼᱟ, ᱞᱮᱠᱤᱱ ᱵᱷᱳᱴ ᱤᱫᱤ ᱠᱟᱛᱮ ᱫᱚ ᱜᱮᱭᱟᱱ ᱟᱵᱚᱨᱮᱱ ᱥᱟᱸᱜᱮ ᱪᱟᱹᱠᱨᱤᱡᱤᱵᱤ ᱴᱷᱮᱱ ᱦᱚᱸ ᱵᱟᱹᱱᱩᱜ, ᱥᱟᱸᱜᱮ ᱵᱩᱫᱽᱫᱷᱤᱡᱤᱵᱤ ᱴᱷᱮᱱ ᱦᱚᱸ ᱵᱟᱹᱱᱩᱜ, ᱢᱟᱹᱡᱷᱤ ᱯᱟᱨᱜᱟᱱᱟ ᱠᱚᱴᱷᱮᱱ ᱢᱟ ᱵᱟᱹᱱᱩᱜ ᱞᱮᱠᱟ ᱩᱛᱟᱹᱨ ᱜᱮ, ᱥᱴᱩᱰᱮᱱᱴ ᱭᱩᱛᱷ ᱠᱚᱴᱷᱮᱱ ᱦᱚᱸ ᱵᱟᱹᱱᱩᱜ᱾ ᱛᱚ ᱱᱚᱣᱟ ᱨᱟᱡᱽᱱᱤᱛᱤ ᱟᱨ ᱵᱷᱳᱴ ᱛᱮᱜᱮ ᱫᱤᱥᱚᱢ ᱪᱟᱞᱟᱜ ᱠᱟᱱᱟ᱾ ᱛᱚ ᱱᱚᱣᱟ ᱟᱵᱚ ᱪᱮᱫ ᱛᱮ ᱦᱩᱭᱩᱜᱼᱟ? ᱫᱟᱞᱤᱛ ᱠᱚᱣᱟᱜ ᱠᱟᱛᱷᱟ, ᱡᱟᱦᱟᱸᱭ ᱦᱟᱨᱤᱡᱚᱱ ᱵᱚ ᱢᱮᱛᱟ ᱠᱚᱣᱟ, ᱰᱚᱢ, ᱩᱛᱛᱚᱨ ᱯᱨᱚᱫᱮᱥ ᱨᱟᱡᱽ ᱨᱮ ᱱᱩᱠᱩ 20-22% ᱜᱮ ᱢᱮᱱᱟᱜ ᱠᱚᱣᱟ᱾ ᱢᱤᱫ ᱦᱚᱲ, ᱩᱱᱤ ᱦᱚᱸ ᱥᱚᱨᱠᱟᱨᱤ ᱪᱟᱹᱠᱨᱤᱭᱟᱹ ᱜᱮ ᱛᱟᱦᱮᱸ ᱠᱟᱱᱟᱭ, ᱚᱯᱷᱤᱥᱟᱨ ᱜᱮ, ᱠᱟᱱᱥᱤᱨᱟᱢ ᱢᱮᱱᱛᱮ, ᱵᱷᱟᱨᱚᱛ ᱥᱚᱨᱠᱟᱨ ᱨᱮ ᱠᱟᱹᱢᱤ ᱛᱟᱦᱮᱸᱫ, ᱪᱟᱢᱟᱨ ᱠᱟᱱᱟ᱾ ᱩᱱᱤ ᱢᱮᱱ ᱠᱮᱜᱼᱟᱭ, ᱡᱟᱵ ᱛᱟᱠ ᱰᱚᱢ, ᱜᱷᱟᱥᱤ, ᱢᱩᱪᱤ, ᱪᱟᱢᱟᱨ ᱤᱛᱭᱟᱫᱤ ᱡᱟᱹᱛᱤ ᱫᱚ ᱨᱟᱡᱽᱱᱤᱛᱤ ᱨᱮ ᱯᱟᱣᱟᱨ ᱵᱟᱠᱚ ᱧᱟᱢ, MLA, MP, ᱢᱚᱱᱛᱨᱤ, ᱢᱩᱠᱷᱭᱚᱢᱚᱱᱛᱨᱤ, ᱯᱨᱚᱫᱷᱟᱱ ᱢᱚᱱᱛᱨᱤ ᱠᱚ ᱵᱟᱠᱚ ᱵᱮᱱᱟᱜᱼᱟ, ᱱᱩᱠᱩ ᱫᱚ ᱰᱟᱠᱛᱟᱨᱮ ᱵᱮᱱᱟᱜ, ᱤᱧᱡᱤᱱᱤᱭᱟᱨᱮ ᱵᱮᱱᱟᱜ, ᱚᱯᱷᱤᱥᱟᱨᱮ ᱵᱮᱱᱟᱜ᱾ ᱩᱪᱪᱚ ᱡᱟᱹᱛᱤ ᱨᱮᱱ ᱦᱚᱲ ᱫᱚ ᱱᱩᱠᱩ ᱫᱚ ᱯᱚᱥᱲᱟ ᱠᱚᱜᱮᱭᱟ ᱠᱚ᱾